ᱡᱚᱦᱟᱨ ᱥᱟᱱᱟᱢ ᱠᱚᱜᱮ᱾ ᱛᱮᱦᱮᱧ ᱱᱚᱣᱟ 16 ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱪᱟᱸᱜᱟ ᱨᱮᱱ ᱢᱟᱱᱚᱛᱟᱱ ᱜᱚᱢᱠᱮ ᱴᱤ ᱥᱤ ᱵᱟᱥᱠᱮ ᱥᱟᱶᱛᱮ ᱫᱤᱡᱚᱯᱚᱫᱚ ᱦᱟᱸᱥᱫᱟ ᱜᱚᱢᱠᱮ ᱛᱤᱠᱤᱱ ᱥᱟᱶ ᱟᱨ ᱥᱟᱶᱛᱮ ᱠᱟᱹᱢᱤᱭᱟᱹ ᱠᱩᱢᱩᱴ ᱠᱚ ᱤᱧ ᱯᱟᱦᱴᱟ ᱠᱷᱚᱱ ᱢᱚᱱ ᱢᱟᱱᱚᱛ ᱜᱚᱰ ᱡᱚᱦᱟᱨ᱾ ᱟᱨ ᱱᱚᱣᱟ ᱩᱥᱩᱞ ᱯᱤᱸᱰᱟᱹ ᱨᱮ ᱫᱩᱲᱩᱵ ᱟᱠᱟᱱ ᱚᱱᱚᱞᱤᱭᱟᱹ ᱢᱟᱹᱭ ᱠᱚ, ᱫᱟᱹᱭ ᱠᱚ, ᱢᱟᱞᱚᱛᱤ ᱢᱟᱹᱭ, ᱚᱧᱡᱚᱞᱤ ᱢᱟᱹᱭ ᱥᱟᱶᱛᱮ ᱩᱱᱠᱩ ᱠᱚᱧ ᱥᱟᱨᱦᱟᱣ ᱠᱚᱣᱟ ᱟᱨ ᱤᱧ ᱡᱚᱦᱟᱨ᱾ ᱟᱨ ᱱᱚᱰᱮ ᱥᱮᱴᱮᱨ ᱟᱠᱟᱱ ᱤᱧ ᱠᱷᱚᱱ ᱢᱟᱨᱟᱝ ᱠᱚᱫᱚ ᱤᱧᱟᱹᱜ ᱦᱚᱴᱚᱜ ᱰᱚᱵᱚᱜ ᱜᱚᱰ ᱡᱚᱦᱟᱨ, ᱟᱨ ᱦᱩᱰᱤᱧ ᱠᱚᱫᱚ ᱤᱧᱟᱹᱜ ᱫᱩᱞᱟᱹᱲᱤᱧ ᱪᱟᱞ ᱟᱯᱮ ᱠᱟᱱᱟ᱾ ᱛᱮᱦᱮᱧ ᱱᱚᱣᱟ ᱩᱥᱩᱞ ᱯᱤᱸᱰᱟᱹ ᱨᱮ ᱢᱮᱞᱟᱱ ᱜᱤᱨᱟᱹ ᱵᱟᱨ ᱯᱮ ᱠᱟᱛᱷᱟ ᱨᱚᱲ ᱨᱮᱱᱟᱜ ᱫᱟᱣ ᱤᱧ ᱧᱟᱢ ᱟᱠᱟᱫᱟ᱾ ᱚᱱᱟ ᱠᱷᱟᱹᱛᱤᱨ ᱯᱚᱪᱷᱤᱢ ᱵᱟᱝᱞᱟ ᱪᱟᱸᱜᱟ ᱨᱮᱱ ᱴᱤ ᱥᱤ ᱵᱟᱥᱠᱮ ᱜᱚᱢᱠᱮ ᱟᱨ ᱫᱤᱡᱚᱯᱚᱫᱚ ᱦᱟᱸᱥᱫᱟ ᱜᱚᱢᱠᱮ ᱛᱤᱠᱤᱱ ᱞᱤᱧ ᱥᱟᱨᱦᱟᱣ ᱠᱤᱱᱟ᱾ ᱛᱮᱦᱮᱧ ᱱᱚᱣᱟ ᱡᱟᱦᱟᱸ ᱥᱟᱛᱟᱢ, ᱚᱱᱟ ᱥᱟᱛᱟᱢ ᱵᱟᱨᱮᱛᱮ ᱵᱟᱨ ᱯᱮ ᱠᱟᱛᱷᱟᱧ ᱨᱚᱲᱟ᱾ ᱛᱮᱦᱮᱧᱟᱜ ᱥᱟᱛᱟᱢ ᱫᱚ ᱦᱩᱭᱩᱜ ᱠᱟᱱᱟ ᱛᱤᱨᱞᱟᱹ ᱠᱚ ᱥᱮ ᱠᱩᱲᱤ ᱦᱚᱯᱚᱱ ᱠᱚ ᱟᱵᱚᱣᱟᱜ ᱯᱟᱹᱨᱥᱤ ᱟᱨ ᱥᱟᱶᱦᱮᱫ ᱦᱟᱨᱟ ᱵᱩᱨᱩ, ᱥᱟᱶᱦᱮᱫ ᱦᱟᱨᱟ ᱵᱩᱨᱩ ᱨᱮ ᱮᱱᱮᱢ᱾ ᱯᱩᱭᱞᱩ ᱵᱚᱱ ᱵᱟᱲᱟᱭᱟ ᱥᱟᱶᱦᱮᱫ ᱫᱚ ᱪᱮᱫ ᱠᱟᱱᱟ᱾ ᱥᱟᱶᱦᱮᱫ ᱫᱚ ᱚᱱᱟ ᱠᱟᱱᱟ ᱡᱟᱦᱟᱸ ᱥᱚᱢᱟᱡᱽ ᱟᱨ ᱥᱟᱶᱛᱟ ᱨᱮᱱᱟᱜ ᱟᱹᱨᱥᱤ ᱞᱮᱠᱟ ᱟᱵᱚᱣᱟᱜ ᱥᱚᱢᱟᱡᱽ ᱨᱮᱱᱟᱜ ᱨᱩᱯ ᱢᱚᱦᱚᱨᱮ ᱥᱚᱫᱚᱨᱟᱭ ᱥᱮ ᱡᱷᱟᱞᱠᱟᱣ ᱨᱟᱠᱟᱵᱟᱭ᱾ ᱨᱚᱲ ᱠᱟᱛᱷᱟ ᱜᱟᱵᱟᱱ ᱠᱟᱛᱮ ᱛᱤᱨᱤ ᱡᱩᱨᱤ ᱞᱮᱠᱟ ᱛᱟᱦᱮᱱᱟ ᱟᱵᱚ ᱛᱟᱞᱟᱨᱮ᱾ ᱥᱟᱶᱦᱮᱫ ᱫᱚ ᱢᱟᱱᱣᱟᱣᱟᱜ ᱢᱤᱫ ᱪᱤᱛᱟᱹᱨ ᱠᱟᱱᱟ᱾ ᱚᱱᱟ ᱪᱤᱛᱟᱹᱨ ᱧᱮᱞ ᱠᱟᱛᱮ ᱟᱵᱚᱣᱟᱜ ᱱᱟᱜᱟᱢ ᱨᱮ ᱥᱤᱠᱷᱱᱟᱹᱛ ᱮ ᱟᱹᱜᱩᱭᱟ᱾ ᱥᱮᱨᱮᱧ, ᱠᱟᱹᱦᱱᱤ, ᱫᱚᱝ, ᱞᱟᱜᱽᱲᱮ, ᱠᱩᱫᱩᱢ, ᱱᱚᱣᱟ ᱠᱚᱦᱚᱸ ᱢᱤᱢᱤᱫᱴᱟᱝ ᱥᱟᱶᱦᱮᱫ ᱠᱟᱱᱟ᱾ ᱥᱟᱶ ᱥᱟᱶᱛᱮ ᱛᱟᱦᱮᱸ ᱨᱮᱱᱟᱜ ᱨᱮᱦᱮᱫ ᱜᱮ ᱥᱟᱶᱦᱮᱫ᱾ ᱱᱚᱝᱠᱟ ᱜᱮ ᱟᱹᱲᱟᱹ ᱟᱨ ᱢᱮᱱᱮᱛ ᱜᱟᱵᱟᱱ ᱠᱟᱛᱮ ᱵᱮᱱᱟᱜᱼᱟ᱾ ᱟᱹᱲᱟᱹ ᱟᱨ ᱢᱮᱱᱮᱛ ᱜᱟᱵᱟᱱ ᱠᱟᱛᱮ ᱱᱚᱱᱚᱞ ᱪᱩᱢᱟᱹ ᱛᱮ ᱵᱷᱩᱲᱠᱩ ᱥᱮᱛᱮᱧ ᱚᱰᱚᱠ ᱜᱮ ᱥᱟᱶᱦᱮᱫ᱾ ᱜᱚᱪᱷᱟ ᱠᱟᱛᱮ, ᱦᱚᱵᱚᱨ ᱠᱟᱛᱮ, ᱜᱮᱢᱮᱨ ᱠᱟᱛᱮ, ᱜᱩᱜᱩ ᱜᱟᱵᱞᱟ ᱠᱟᱛᱮ ᱪᱟᱞ ᱪᱟᱯᱟᱞ ᱜᱮ ᱥᱟᱶᱦᱮᱫ, ᱡᱟᱦᱟᱸ ᱫᱚ ᱟᱵᱚᱣᱟᱜ ᱵᱟᱧᱪᱟᱜ ᱨᱮᱱᱟᱜ ᱰᱟᱦᱟᱨ᱾ ᱟᱵᱚᱣᱟᱜ ᱥᱟᱶᱦᱮᱫ ᱫᱚ ᱯᱟᱹᱦᱤᱞ ᱠᱷᱚᱱ ᱜᱮ ᱪᱟᱨᱪᱟ ᱫᱚ ᱦᱩᱭᱩᱜ ᱛᱟᱦᱮᱱᱟ, ᱢᱮᱱᱠᱷᱟᱱ ᱚᱞ ᱛᱚᱞ ᱠᱟᱛᱮ ᱫᱚ ᱵᱟᱝ ᱛᱟᱦᱮᱸ ᱠᱟᱱᱟ᱾ ᱢᱚᱪᱟ ᱠᱟᱛᱷᱟ ᱛᱮᱜᱮ ᱵᱚᱱ ᱪᱟᱨᱪᱟᱭ ᱛᱟᱦᱮᱱ, ᱡᱮᱞᱮᱠᱟ ᱜᱚᱲᱚᱢ ᱵᱩᱰᱷᱤ ᱠᱚ ᱠᱟᱹᱦᱱᱤ ᱠᱩᱫᱩᱢ ᱠᱚ ᱞᱟᱹᱭ ᱟᱵᱚᱱ ᱛᱟᱦᱮᱸᱫ, ᱜᱤᱫᱽᱨᱟᱹ ᱵᱟᱣᱞᱤ᱾ ᱢᱤᱫᱴᱟᱝ ᱠᱩᱲᱤ ᱦᱚᱯᱚᱱ ᱥᱮᱨᱮᱧ ᱟᱛᱮ ᱜᱤᱫᱽᱨᱟᱹᱭ ᱵᱟᱣᱞᱤᱭᱮᱭᱟ, ᱱᱚᱣᱟ ᱦᱚᱸ ᱢᱤᱫᱴᱟᱝ ᱥᱟᱶᱦᱮᱫ ᱠᱟᱱᱟ᱾ ᱠᱩᱲᱤ ᱜᱤᱫᱽᱨᱟᱹ ᱠᱩᱞᱦᱤ ᱫᱷᱩᱲᱤ ᱨᱮ ᱮᱱᱮᱡ ᱡᱚᱝ ᱡᱚᱦᱚᱜ ᱠᱚ ᱥᱮᱨᱮᱧ ᱛᱟᱦᱮᱸᱫ, ᱚᱱᱟ ᱦᱚᱸ ᱟᱠᱚ ᱞᱮᱠᱟ ᱠᱚ ᱵᱮᱱᱟᱣ ᱠᱟᱛᱮ ᱠᱚ ᱥᱮᱨᱮᱧ ᱛᱟᱦᱮᱸᱫ, ᱚᱱᱟ ᱦᱚᱸ ᱢᱤᱫᱴᱟᱝ ᱥᱟᱶᱦᱮᱫ ᱠᱟᱱᱟ᱾ ᱟᱵᱚ ᱠᱩᱲᱤ ᱦᱚᱯᱚᱱ ᱜᱮ ᱡᱟᱹᱥᱛᱤ ᱫᱚ ᱥᱟᱶᱦᱮᱫ ᱵᱚᱱ ᱪᱟᱨᱪᱟᱭ ᱛᱟᱦᱮᱱᱟ, ᱚᱱᱮ ᱟᱫᱚ ᱟᱵᱚᱣᱟᱜ ᱚᱞ ᱛᱚᱞ ᱫᱚ ᱵᱟᱝ ᱛᱟᱦᱮᱸ ᱠᱟᱱᱟ᱾ ᱱᱤᱛ ᱵᱚᱱ ᱥᱤᱠᱷᱱᱟᱹᱛ ᱟᱠᱟᱱᱟ, ᱚᱞ ᱯᱟᱲᱦᱟᱣ ᱵᱚᱱ ᱪᱮᱫ ᱟᱠᱟᱫᱟ, ᱱᱤᱛ ᱫᱚ ᱚᱞ ᱛᱚᱞ ᱠᱟᱛᱮ ᱜᱮ ᱥᱟᱶᱦᱮᱫ ᱫᱚᱵᱚᱱ ᱪᱚᱨᱪᱟᱭ ᱢᱟ ᱟᱨ ᱟᱵᱚᱣᱟᱜ ᱥᱟᱶᱦᱮᱫ ᱢᱟᱲᱟᱝ ᱠᱷᱚᱱ ᱢᱟᱲᱟᱝ ᱥᱮᱫ ᱵᱚᱱ ᱞᱟᱦᱟ ᱤᱫᱤ ᱢᱟ᱾ ᱠᱩᱲᱤ ᱦᱚᱯᱚᱱᱟᱜ ᱱᱚᱣᱟ ᱪᱟᱨᱪᱟ ᱞᱟᱹᱜᱤᱫ ᱟᱵᱚ ᱛᱮᱜᱮ ᱚᱠᱛᱚ ᱫᱚ ᱩᱰᱩᱠ ᱦᱩᱭ ᱟᱵᱚᱱᱟ, ᱪᱮᱫᱟᱜ ᱥᱮ ᱟᱵᱚᱱᱟᱜ ᱚᱠᱛᱚ ᱫᱚ ᱟᱹᱰᱤ ᱠᱷᱟᱴᱚ ᱜᱮᱭᱟ᱾ ᱡᱮᱞᱮᱠᱟ ᱥᱮᱛᱟᱜ ᱨᱮ ᱫᱩᱣᱟᱹᱨ ᱪᱷᱚᱸᱪ ᱜᱩᱨᱤᱡ ᱫᱟᱜ ᱤᱨᱪᱤ ᱠᱷᱚᱱ ᱮᱦᱚᱵ ᱠᱟᱛᱮ ᱟᱵᱚᱣᱟᱜ ᱠᱟᱹᱢᱤ ᱮᱦᱚᱵᱚᱜᱼᱟ ᱟᱨ ᱢᱩᱪᱟᱹᱫᱚᱜᱼᱟ ᱠᱤᱫᱩᱵ ᱫᱟᱠᱟ ᱜᱷᱟᱨᱚᱸᱡᱽ ᱨᱮᱱ ᱥᱟᱱᱟᱢ ᱠᱚ ᱮᱢ ᱠᱟᱛᱮ᱾ ᱤᱱᱟᱹ ᱛᱟᱞᱟ ᱠᱷᱚᱱ ᱜᱮ ᱟᱵᱚ ᱫᱚ ᱚᱠᱛᱚ ᱫᱚ ᱩᱰᱩᱠ ᱦᱩᱭ ᱟᱵᱚᱱᱟ᱾ ᱱᱤᱛ ᱦᱚᱸ ᱟᱵᱚ ᱠᱩᱲᱤ ᱠᱚᱫᱚ ᱥᱟᱶᱦᱮᱫ ᱪᱟᱨᱪᱟ ᱨᱮ ᱟᱹᱰᱤ ᱵᱚᱱ ᱛᱟᱭᱚᱢ ᱜᱮᱭᱟ, ᱟᱭᱢᱟ ᱞᱮᱠᱟᱱ ᱚᱡᱮ ᱛᱮ᱾ ᱮᱱᱦᱚᱸ ᱡᱟᱦᱟᱸᱭ ᱠᱚ ᱞᱟᱦᱟ ᱟᱠᱟᱱᱟ, ᱡᱟᱦᱟᱸᱭ ᱠᱚᱣᱟᱜ ᱫᱚᱦᱲᱟ ᱫᱚ ᱧᱩᱛᱩᱢ ᱵᱟᱹᱧ ᱞᱟᱹᱭᱟ, ᱡᱟᱦᱟᱸᱭ ᱠᱚ ᱤᱧ ᱞᱟᱦᱟ ᱠᱚ ᱢᱮᱱ ᱤᱫᱤ ᱠᱮᱫᱟ, ᱩᱱᱠᱩ ᱠᱚ ᱡᱟᱦᱟᱸᱭ ᱠᱚᱣᱟᱜ ᱧᱩᱛᱩᱢ ᱠᱚ ᱞᱮᱠᱟ, ᱢᱟᱹᱱᱤᱡ ᱫᱟᱹᱭ ᱛᱟᱠᱚᱣᱟᱜ ᱠᱟᱛᱷᱟ ᱠᱚ, ᱩᱱᱠᱩ ᱠᱚ ᱟᱭᱢᱟᱧ ᱥᱟᱨᱦᱟᱣ ᱠᱚᱣᱟ᱾ ᱚᱠᱚᱭ ᱠᱚᱫᱚ ᱠᱩᱲᱤ ᱦᱚᱯᱚᱱᱟᱜ ᱱᱚᱣᱟ ᱢᱤᱫᱴᱟᱝ ᱤᱭᱟᱹ ᱠᱟᱱᱟ, ᱢᱟᱱᱮ ᱥᱟᱶᱦᱮᱫ ᱪᱚᱨᱪᱟ ᱨᱮ ᱡᱟᱦᱟᱸ ᱮᱴᱠᱮᱴᱚᱬᱮ ᱦᱩᱭᱩᱜᱼᱟ, ᱢᱟᱱᱮ ᱢᱚᱱᱮ ᱛᱟᱦᱮᱱ ᱛᱟᱠᱚ ᱨᱮᱦᱚᱸ ᱵᱟᱠᱚ ᱞᱟᱦᱟ ᱫᱟᱲᱮᱭᱟᱜᱼᱟ᱾ ᱜᱷᱟᱨᱚᱸᱡᱽ ᱨᱮᱱᱟᱜ ᱪᱮᱫ ᱚᱡᱮ ᱛᱮᱪᱚ ᱛᱟᱭᱚᱢ ᱥᱮᱫ ᱠᱚ ᱜᱚᱦᱚᱲ ᱨᱩᱣᱟᱹᱲᱚᱜ ᱜᱮᱭᱟ᱾ ᱟᱠᱚᱣᱟᱜ ᱠᱟᱛᱷᱟ, ᱢᱟᱱᱮ ᱟᱠᱚ ᱫᱚ ᱥᱟᱨᱟᱫᱤᱱ ᱜᱮ ᱟᱠᱚᱣᱟᱜ, ᱡᱚᱛᱚ ᱦᱚᱲᱟᱜ ᱜᱮ, ᱟᱠᱚᱣᱟᱜ ᱥᱮ ᱠᱩᱲᱤ ᱦᱚᱯᱚᱱ ᱥᱮ ᱡᱚᱛᱚ ᱦᱚᱲᱟᱜ ᱡᱤᱭᱚᱱ ᱨᱮᱜᱮ ᱢᱤᱫᱴᱟᱝ ᱠᱟᱹᱦᱱᱤ ᱜᱟᱵᱟᱱ ᱛᱟᱦᱮᱱᱟ᱾ ᱚᱱᱟ ᱠᱟᱹᱦᱱᱤ ᱥᱚᱫᱚᱨ ᱨᱮᱱᱟᱜ, ᱥᱚᱫᱚᱨ ᱠᱟᱜᱼᱟ ᱠᱚ ᱟᱠᱚᱣᱟᱜ ᱡᱟᱦᱟᱸ ᱨᱮᱠᱚ ᱚᱞ ᱠᱟᱜᱼᱟ ᱠᱚ, ᱥᱚᱫᱚᱨ ᱠᱟᱜᱼᱟ, ᱤᱱᱟᱹᱜᱮ᱾ ᱠᱤᱱᱛᱩ ᱩᱱᱠᱩᱣᱟᱜ ᱡᱮ ᱚᱱᱟ ᱠᱟᱹᱦᱱᱤ ᱡᱟᱦᱟᱸᱭ ᱟᱨᱚ ᱦᱚᱲ ᱠᱚ ᱯᱟᱲᱦᱟᱣ, ᱚᱱᱟ ᱨᱮᱱᱟᱜ ᱵᱮᱵᱚᱥᱛᱷᱟ ᱵᱟᱹᱱᱩᱜᱼᱟ᱾ ᱟᱨ ᱟᱵᱚᱨᱮᱱ ᱫᱚ ᱟᱹᱰᱤ ᱠᱚᱢ ᱜᱮ, ᱢᱟᱱᱮ ᱟᱵᱚᱣᱟᱜ ᱠᱟᱹᱦᱱᱤ, ᱚᱱᱚᱬᱦᱮ, ᱡᱟᱦᱟᱸ ᱠᱚ ᱵᱳᱭ ᱠᱚ, ᱡᱟᱦᱟᱸ ᱠᱚᱵᱚᱱ ᱩᱰᱷᱟᱹᱣᱮᱫᱼᱟ, ᱛᱤᱱᱟᱹᱜ ᱦᱚᱲ ᱠᱚ ᱯᱟᱲᱦᱟᱣᱮᱫᱟ? ᱵᱟᱠᱚ ᱯᱟᱲᱦᱟᱣᱮᱫᱟ᱾ ᱯᱟᱲᱦᱟᱣ, ᱢᱟᱱᱮ, ᱵᱟᱠᱚ ᱯᱟᱲᱦᱟᱣ ᱛᱮᱜᱮ ᱟᱵᱚᱣᱟᱜ ᱥᱟᱶᱦᱮᱫ ᱪᱟᱨᱪᱟ ᱫᱚ ᱟᱨᱚ ᱛᱟᱭᱚᱢ ᱠᱟᱱᱟ᱾ ᱯᱟᱲᱦᱟᱣ ᱢᱟᱠᱚ, ᱯᱟᱲᱦᱟᱣ ᱞᱟᱹᱜᱤᱫ ᱵᱚᱱ ᱚᱱᱠᱟᱜᱮ ᱩᱫᱽᱜᱟᱹᱣ ᱵᱚᱱ ᱮᱢᱟ ᱠᱚᱢᱟ᱾ ᱡᱟᱦᱟᱸ ᱨᱮ ᱡᱩᱫᱤ ᱢᱤᱫᱴᱟᱝ ᱟᱨᱚ ᱡᱩᱫᱤ ᱚᱞ ᱫᱟᱠᱚ, ᱡᱟᱦᱟᱸ ᱛᱤᱱᱟᱹᱜ ᱱᱚᱰᱮ ᱚᱱᱚᱞᱤᱭᱟᱹ ᱠᱩᱲᱤ ᱦᱚᱯᱚᱱ ᱢᱮᱱᱟᱜ ᱠᱚᱣᱟ, ᱡᱚᱛᱚ ᱜᱮ ᱟᱹᱰᱤ ᱱᱟᱯᱟᱭ ᱱᱟᱯᱟᱭ ᱚᱱᱚᱞ ᱠᱚ ᱚᱞᱟ᱾ ᱚᱱᱚᱬᱦᱮ ᱠᱟᱹᱦᱱᱤ ᱱᱩᱱᱟᱹᱜ ᱪᱮᱦᱨᱟ ᱠᱟᱛᱷᱟ ᱜᱟᱵᱟᱱ, ᱫᱟᱢᱟᱱ ᱫᱟᱢᱟᱱ ᱟᱹᱲᱟᱹ ᱠᱚ ᱜᱟᱵᱟᱱ ᱠᱟᱛᱮ ᱠᱚ ᱦᱮᱸ, ᱠᱤᱱᱛᱩ ᱚᱱᱮ ᱡᱚᱠᱷᱚᱱ ᱠᱚ ᱧᱮᱞᱟ ᱡᱮ ᱱᱚᱣᱟ ᱚᱱᱚᱞᱤᱭᱟᱹ ᱫᱚ, ᱚᱱᱚᱞᱤᱭᱟᱹ ᱵᱳᱭ ᱨᱮᱱᱟᱜ ᱧᱩᱛᱩᱢ ᱫᱚ ᱱᱤᱭᱟᱹ ᱠᱟᱱᱟ, ᱟᱹᱰᱤ ᱪᱚᱨᱚᱠ᱾ ᱚᱱᱚᱞᱤᱭᱟᱹ ᱚᱠᱚᱭ ᱠᱟᱱᱟᱭ? ᱠᱩᱲᱤ ᱠᱟᱱᱟᱭ, ᱢᱤᱫ ᱫᱷᱟᱨᱮ ᱠᱟᱫᱟᱭ᱾ ᱟᱨ ᱡᱟᱦᱟᱸᱭ ᱡᱩᱫᱤᱢ ᱮᱢᱟ ᱫᱮᱭᱟ ᱵᱳᱭ ᱥᱮ, ᱱᱚᱝᱠᱟ ᱦᱚᱸ ᱧᱮᱞ ᱠᱟᱱᱟ, ᱮᱢᱟ ᱫᱮᱭᱟᱢ ᱵᱳᱭ, ᱚᱱᱟ ᱫᱚ ᱛᱟᱦᱮᱸᱭᱮᱱᱟ, ᱫᱚᱦᱚ ᱠᱟᱫᱟᱭ, ᱥᱟᱛᱮ ᱨᱮ ᱨᱮᱵᱮᱫ ᱠᱟᱭ, ᱟᱨ ᱵᱟᱝᱠᱷᱟᱱ ᱯᱮᱯᱟᱨ ᱥᱟᱞᱟᱜ ᱮ ᱫᱚᱦᱚ ᱜᱤᱰᱤ ᱠᱟᱫᱟ, ᱯᱟᱲᱦᱟᱣ ᱫᱚ ᱵᱟᱝ᱾ ᱢᱟᱨᱮᱭᱮᱱ ᱠᱷᱟᱱ ᱢᱟᱨᱮ ᱯᱮᱯᱟᱨ ᱥᱟᱞᱟᱜ ᱜᱮ ᱟᱹᱠᱷᱨᱤᱧ ᱪᱟᱵᱟ ᱠᱟᱫᱟᱭ, ᱟᱨ ᱵᱟᱝᱠᱷᱟᱱ ᱞᱤᱸᱫᱤᱨ ᱠᱚ ᱡᱚᱢ ᱠᱮᱫᱟ, ᱚᱱᱟ ᱫᱚ ᱠᱷᱚᱲ ᱰᱷᱟᱲᱟ ᱨᱮ ᱪᱟᱞᱟᱣ ᱮᱱᱟ᱾ ᱱᱤᱝᱠᱟᱹ ᱜᱮ ᱦᱩᱭᱩᱜ ᱠᱟᱱᱟ᱾ ᱠᱤᱱᱛᱩ ᱩᱱᱠᱩ ᱡᱮ ᱱᱩᱱᱟᱹᱜ ᱠᱚᱥᱴᱚ ᱠᱟᱛᱮ ᱡᱮ ᱢᱤᱫᱴᱟᱝ ᱚᱱᱚᱬᱦᱮ ᱛᱮᱭᱟᱨ ᱞᱟᱹᱜᱤᱫ 10 ᱯᱮᱡᱽ, ᱱᱚᱝᱠᱟᱱᱟᱜ 10 ᱯᱮᱡᱽ ᱠᱚ ᱤᱭᱟᱹᱭᱟ, ᱱᱚᱥᱴᱚᱜᱼᱟ, ᱛᱟᱨᱯᱚᱨᱮ ᱢᱤᱫᱴᱟᱝ ᱚᱱᱚᱬᱦᱮ ᱠᱚ ᱛᱤᱸᱜᱩ ᱫᱟᱲᱮᱭᱟᱜᱼᱟ, ᱩᱱᱠᱩᱣᱟᱜ ᱚᱱᱟ ᱫᱟᱢᱟᱱ ᱫᱚ ᱵᱟᱵᱚᱱ ᱮᱢ ᱫᱟᱲᱮᱭᱟᱜ ᱠᱟᱱᱟ᱾ ᱚᱱᱟᱛᱮ ᱡᱚᱛᱚ ᱦᱚᱲ ᱜᱮ ᱩᱭᱦᱟᱹᱨ ᱢᱟᱵᱚᱱ ᱡᱮ ᱱᱚᱜᱼᱚᱭ ᱡᱮ ᱱᱩᱱᱟᱹᱜ ᱠᱚᱥᱴᱚ ᱠᱟᱛᱮ ᱢᱤᱢᱤᱫᱴᱟᱝ ᱟᱹᱲᱟᱹ ᱜᱟᱵᱟᱱ ᱠᱟᱛᱮ ᱛᱮᱭᱟᱨ ᱠᱮᱫᱟ ᱠᱚ, ᱛᱤᱱᱟᱹᱜ ᱪᱮᱦᱨᱟ ᱚᱱᱚᱬᱦᱮ ᱠᱤᱱ ᱞᱟᱹᱭ ᱠᱮᱫᱟ, ᱛᱤᱱᱟᱹᱜ ᱪᱮᱦᱨᱟ ᱠᱚ ᱞᱟᱹᱭ ᱤᱫᱤ ᱠᱮᱫ ᱛᱟᱠᱚᱣᱟ᱾ ᱥᱚᱢᱯᱟ ᱢᱟᱹᱭ ᱡᱟᱦᱟᱸ ᱞᱟᱹᱭ ᱠᱮᱫᱟ ᱜᱤᱫᱽᱨᱟᱹ ᱵᱟᱞᱮ, ᱚᱱᱟ ᱦᱚᱸ ᱟᱹᱰᱤ ᱟᱹᱰᱤ ᱪᱚᱨᱚᱠ ᱜᱮ᱾ ᱚᱱᱠᱟ ᱜᱮ ᱠᱩᱲᱤ ᱦᱚᱯᱚᱱ ᱵᱚᱱ ᱥᱟᱨᱦᱟᱣ ᱠᱚᱢᱟ᱾ ᱟᱨ ᱡᱟᱦᱟᱸᱭ ᱠᱩᱲᱤ ᱦᱚᱯᱚᱱ ᱠᱚᱣᱟᱜ ᱱᱚᱝᱠᱟ ᱚᱞ ᱠᱟᱛᱮ ᱡᱟᱦᱟᱸ ᱟᱵᱚᱣᱟᱜ ᱜᱷᱟᱨᱚᱸᱡᱽ ᱨᱮᱱᱟᱜ, ᱟᱵᱚᱣᱟᱜ ᱜᱷᱟᱨᱚᱸᱡᱽ ᱨᱮ ᱢᱟᱱᱮ ᱡᱚᱛᱚ ᱦᱚᱲᱟᱜ ᱜᱮ ᱠᱟᱹᱦᱱᱤ ᱢᱮᱱᱟᱜᱼᱟ, ᱠᱤᱱᱛᱩ ᱚᱱᱟ ᱚᱞ ᱥᱚᱫᱚᱨᱟᱭ ᱪᱤᱠᱟᱹᱛᱮ? ᱥᱚᱫᱚᱨ ᱮᱫᱟᱭ, ᱟᱭᱟᱜ ᱢᱚᱱᱮ ᱨᱮᱜᱮ ᱜᱟᱞᱟᱝ ᱮᱫᱟ, ᱟᱡ ᱜᱮ ᱛᱤᱨᱮ ᱚᱠᱟ ᱥᱟᱠᱟᱢᱮ ᱠᱩᱥᱤᱭᱟᱜ ᱠᱟᱱᱟ ᱚᱱᱟ ᱯᱟᱲᱦᱟᱣ ᱮᱫᱟ, ᱚᱠᱟ ᱥᱟᱠᱟᱢᱮ ᱧᱮᱞ ᱮᱫᱟ ᱫᱩᱠ ᱜᱮᱛᱟᱭ ᱚᱱᱟ ᱫᱚ ᱢᱮᱫ ᱫᱟᱜ ᱮ ᱡᱚᱨᱚᱭ, ᱚᱞ ᱫᱚ ᱟᱫᱚ ᱵᱟᱭ ᱥᱚᱫᱚᱨ ᱫᱟᱲᱮᱭᱟᱜ ᱠᱟᱱᱟ, ᱚᱱᱟ ᱡᱮ ᱚᱠᱟᱨᱮ ᱚᱞᱟᱭ᱾ ᱚᱱᱠᱟ ᱜᱮ ᱠᱩᱲᱤ ᱠᱚᱣᱟᱜ ᱱᱚᱝᱠᱟᱱ ᱠᱟᱛᱷᱟ ᱠᱚ ᱩᱭᱦᱟᱹᱨ ᱠᱟᱛᱮ ᱚᱠᱟ ᱞᱮᱠᱟ ᱚᱞ ᱥᱚᱫᱚᱨᱟ, ᱩᱱᱠᱩᱣᱟᱜ ᱨᱟᱹᱥᱠᱟᱹ ᱠᱩᱥᱤ, ᱜᱷᱟᱨᱚᱸᱡᱽ ᱨᱮᱱᱟᱜ ᱠᱟᱛᱷᱟ, ᱫᱩᱠ ᱨᱮᱱᱟᱜ ᱠᱟᱛᱷᱟ, ᱨᱟᱹᱥᱠᱟᱹ ᱨᱮᱱᱟᱜ ᱠᱟᱛᱷᱟ, ᱱᱚᱣᱟ ᱠᱚ ᱚᱞ ᱥᱚᱫᱚᱨ ᱞᱟᱹᱜᱤᱫ ᱜᱮ ᱢᱟᱹᱱᱤᱡ ᱢᱟᱭᱱᱟ ᱴᱩᱰᱩ ᱟᱭᱳ ᱟᱲᱟᱝ ᱜᱷᱟᱨᱚᱸᱡᱽ ᱮ ᱩᱰᱟᱹᱣ ᱠᱟᱫᱟ, ᱟᱭᱳ ᱟᱲᱟᱝ ᱤ-ᱯᱟᱛᱷᱟᱢ ᱢᱮᱜᱟᱡᱤᱱ᱾ ᱚᱱᱟᱨᱮ ᱟᱭᱢᱟ ᱜᱟᱱ ᱛᱤᱨᱞᱟᱹ ᱠᱚ ᱡᱩᱲᱟᱹᱣ ᱠᱟᱱᱟ ᱟᱨ ᱥᱟᱶᱦᱮᱫ ᱪᱟᱨᱪᱟ ᱦᱩᱭᱩᱜ ᱠᱟᱱᱟ᱾ ᱟᱨ ᱚᱱᱠᱟᱜᱮ ᱡᱟᱦᱟᱸᱭ ᱠᱚ ᱡᱩᱫᱤ ᱚᱱᱟ ᱥᱟᱶᱦᱮᱫ ᱪᱟᱨᱪᱟ ᱨᱮ, ᱟᱭᱳ ᱟᱲᱟᱝ ᱜᱷᱟᱨᱚᱸᱡᱽ ᱨᱮ ᱥᱮᱞᱮᱫᱚᱜ ᱥᱟᱱᱟ ᱯᱮᱭᱟ, ᱱᱚᱰᱮ ᱤᱧ ᱟᱨ ᱪᱤᱱᱢᱚᱭᱤ ᱢᱟᱹᱭ ᱢᱮᱱᱟᱜ ᱞᱮᱭᱟ, ᱥᱟᱹᱜᱟᱹᱭ ᱫᱟᱲᱮᱭᱟᱜᱼᱟ ᱯᱮ᱾ ᱟᱨ ᱯᱮ ᱧᱮᱞ ᱫᱟᱲᱮᱭᱟᱜᱼᱟ ᱚᱱᱟᱨᱮ ᱵᱚᱞᱚ ᱠᱟᱛᱮ ᱪᱮᱫ ᱪᱮᱫ ᱠᱚ ᱠᱟᱹᱢᱤ ᱦᱩᱭᱩᱜ ᱠᱟᱱᱟ ᱟᱭᱳ ᱟᱲᱟᱝ ᱜᱷᱟᱨᱚᱸᱡᱽ ᱨᱮ᱾ ᱩᱱᱟᱹᱜ ᱜᱚᱴᱟ ᱨᱮᱱ ᱛᱤᱨᱞᱟᱹ ᱠᱚ ᱜᱚᱴᱟ ᱴᱚᱴᱷᱟ, ᱦᱚᱱᱚᱛ ᱯᱚᱱᱚᱛ ᱨᱮᱱ ᱛᱤᱨᱞᱟᱹ ᱠᱚ ᱟᱛᱮ ᱜᱮ ᱪᱟᱞᱟᱜ ᱠᱟᱱᱟ ᱱᱚᱣᱟ ᱟᱭᱳ ᱟᱲᱟᱝ ᱜᱷᱟᱨᱚᱸᱡᱽ ᱫᱚ, ᱟᱭᱳ ᱟᱲᱟᱝ ᱤᱭᱩᱴᱤᱭᱩᱵ ᱪᱮᱱᱮᱞ, ᱟᱭᱳ ᱟᱲᱟᱝ ᱢᱮᱜᱟᱡᱤᱱ, ᱟᱭᱳ ᱟᱲᱟᱝ ᱤᱠᱟᱛᱷᱟ ᱢᱮᱜᱟᱡᱤᱱ, ᱟᱨ ᱟᱨᱚ ᱱᱚᱝᱠᱟ ᱜᱮ ᱛᱤᱱᱟᱹᱜ ᱦᱳᱣᱟᱴᱥᱚᱯ ᱜᱨᱩᱯ ᱢᱮᱱᱟᱜᱼᱟ, ᱚᱞᱪᱤᱠᱤ ᱠᱞᱟᱥ ᱢᱮᱱᱟᱜᱼᱟ, ᱱᱚᱣᱟ ᱠᱚ ᱟᱛᱮ ᱟᱭᱳ ᱟᱲᱟᱝ ᱜᱷᱟᱨᱚᱸᱡᱽ ᱫᱚ ᱞᱟᱦᱟ ᱟᱠᱟᱱᱟ᱾ ᱟᱨ ᱡᱟᱦᱟᱸ ᱠᱚ ᱚᱞ ᱦᱩᱭᱩᱜᱼᱟ, ᱱᱤᱛᱚᱜ ᱫᱚ ᱡᱟᱦᱟᱸ ᱠᱚ ᱚᱞ ᱮᱫᱟ ᱠᱚ, ᱚᱞ ᱥᱟᱱᱟᱦᱟ ᱟᱹᱰᱤ ᱫᱤᱱ ᱠᱷᱚᱱ ᱜᱮ ᱚᱞ ᱮᱫᱟ, ᱠᱤᱱᱛᱩ ᱜᱚᱪᱷᱟ ᱫᱚ ᱤᱧᱟᱹᱜ ᱫᱤᱱ ᱠᱟᱞᱚᱢ ᱤᱧ ᱩᱰᱷᱟᱹᱣ ᱠᱟᱜᱼᱟ᱾ ᱚᱞ ᱫᱚ ᱟᱹᱰᱤ ᱫᱤᱱ ᱠᱷᱚᱱ ᱤᱧ ᱚᱞ ᱮᱫᱟ, ᱚᱞ ᱛᱟᱦᱮᱱᱟ ᱢᱩᱴᱷᱟᱹᱱ ᱯᱚᱛᱚᱵ ᱠᱚᱨᱮ, ᱥᱮ ᱢᱤᱫᱴᱟᱝ ᱜᱷᱟᱨᱚᱸᱡᱽ ᱢᱮᱱᱟᱜᱼᱟ ᱡᱮᱱᱟᱨᱟᱞ ᱜᱨᱩᱯ ᱨᱮ, ᱚᱱᱟᱨᱮ ᱫᱤᱱᱟᱹᱢ ᱜᱮ ᱤᱧᱟᱹᱜ ᱚᱞ ᱛᱟᱦᱮᱸ ᱠᱟᱱᱟ᱾ ᱧᱮᱞᱟᱹᱧ ᱠᱤ 2 ᱫᱤᱱ ᱥᱮ 10 ᱢᱤᱱᱤᱴ ᱠᱷᱟᱱ ᱜᱮ ᱚᱞ ᱫᱚ ᱠᱩᱢᱵᱽᱲᱩᱭᱮᱱᱟ᱾ ᱧᱮᱞᱟᱹᱧ ᱡᱟᱦᱟᱸᱭ ᱠᱚ ᱞᱟᱹᱭ ᱠᱟᱱᱟ ᱟᱢᱟᱜ ᱚᱞ ᱦᱟᱸᱰᱮ, ᱟᱫᱚ ᱱᱚᱜᱼᱚ ᱱᱚᱣᱟ ᱠᱚᱫᱚ ᱚᱞ ᱠᱩᱢᱵᱽᱲᱩ ᱞᱮᱠᱷᱟᱱ ᱫᱚ ᱥᱟᱶᱦᱮᱫ ᱫᱚ ᱵᱟᱭ ᱪᱟᱞᱟᱜᱼᱟ, ᱥᱟᱶᱦᱮᱫ ᱫᱚ ᱵᱟᱭ ᱞᱟᱦᱟᱜ ᱛᱟᱵᱚᱱᱟ᱾ ᱟᱞᱚᱵᱚᱱ ᱠᱩᱢᱵᱽᱲᱩᱭᱟ, ᱟᱵᱚ ᱦᱚᱸ ᱛᱚᱵᱚᱱ ᱫᱟᱲᱮᱭᱟᱜᱼᱟ᱾ ᱟᱵᱚᱣᱟᱜ ᱢᱚᱱᱮ ᱨᱮ ᱡᱟᱦᱟᱱᱟᱜ ᱚᱱᱟ ᱜᱮ ᱡᱟᱦᱟᱸ ᱞᱮᱠᱟ ᱵᱚᱱ ᱚᱞ ᱠᱟᱫᱟ, ᱢᱤᱫ ᱫᱤᱱ ᱤᱱᱠᱟᱹ ᱵᱚᱱ ᱚᱞ ᱠᱟᱫᱟ, ᱛᱟᱭᱚᱢ ᱛᱮ ᱟᱨᱚ ᱥᱟᱨᱥᱟᱣ ᱤᱫᱤᱜᱼᱟ᱾ ᱟᱫᱚ ᱱᱚᱜᱼᱚᱭ ᱡᱮ ᱢᱟᱱᱮ ᱱᱩᱭᱟᱜ ᱚᱱᱚᱬᱦᱮ ᱦᱟᱸᱰᱮ ᱮᱫᱟ ᱠᱤ ᱚᱱᱮ ᱢᱟᱱᱮ ᱡᱚᱴᱟᱣ ᱜᱟᱛᱮ ᱜᱟᱫᱮᱞ ᱨᱮᱜᱮᱢ ᱥᱟᱨᱦᱟᱣᱮᱱᱟ᱾ ᱟᱢᱟᱜ ᱵᱚᱦᱚᱜ ᱠᱷᱚᱱ ᱫᱚ ᱟᱫᱚ ᱵᱟᱝ ᱦᱩᱭ ᱞᱮᱱᱟ᱾ ᱛᱤᱱᱟᱹᱜ ᱱᱚᱝᱠᱟ ᱫᱤᱱ ᱜᱮ ᱡᱩᱫᱤ ᱦᱟᱹᱱᱤ ᱠᱩᱢᱵᱽᱲᱩᱭᱟ, ᱱᱩᱭ ᱠᱩᱢᱵᱽᱲᱩᱭᱟ, ᱟᱫᱚ ᱥᱟᱶᱦᱮᱫ ᱫᱚ ᱚᱠᱟ ᱞᱮᱠᱟ ᱨᱮ ᱞᱟᱦᱟᱜ ᱛᱟᱵᱚᱱᱟ? ᱥᱟᱶᱦᱮᱫ ᱫᱚ ᱵᱟᱭ ᱞᱟᱦᱟᱜᱼᱟ᱾ ᱚᱱᱠᱟᱜᱮ ᱟᱹᱰᱤ ᱟᱢᱫᱟ ᱠᱟᱛᱷᱟ ᱠᱚᱧ ᱞᱟᱹᱭ ᱠᱮᱫᱟ᱾ ᱟᱨ ᱡᱟᱦᱟᱸ ᱯᱟᱹᱨᱥᱤ ᱡᱮᱢᱚᱱ ᱫᱟᱹᱭ ᱛᱤᱠᱤᱱ ᱫᱟᱹᱭ ᱞᱟᱹᱭ ᱠᱮᱫᱟ, ᱡᱚᱱᱚᱥᱨᱤ ᱫᱟᱹᱭ, ᱡᱮ ᱟᱵᱚᱣᱟᱜ ᱯᱟᱹᱨᱥᱤ ᱫᱚ ᱚᱠᱟᱨᱮ ᱛᱟᱦᱮᱸ ᱠᱟᱱᱟ? ᱟᱵᱚᱣᱟᱜ ᱯᱟᱹᱨᱥᱤ ᱫᱚ ᱚᱠᱟᱨᱮ ᱛᱟᱦᱮᱸ ᱠᱟᱱᱟ? ᱚᱠᱟ ᱠᱷᱚᱱ ᱦᱮᱡ ᱟᱠᱟᱱᱟ? ᱟᱵᱚᱣᱟᱜ ᱯᱟᱹᱨᱥᱤ ᱫᱚ ᱵᱚᱸᱜᱟ ᱟᱲᱟᱝ ᱠᱟᱱᱟ᱾ ᱱᱚᱣᱟ ᱟᱲᱟᱝ ᱥᱮ ᱯᱟᱹᱨᱥᱤ ᱵᱟᱧᱪᱟᱣ ᱫᱚᱦᱚ ᱞᱟᱹᱜᱤᱫ ᱟᱵᱚᱣᱟᱜ ᱥᱮ ᱟᱯᱱᱟᱨᱟᱜ ᱜᱮ ᱠᱩᱨᱩᱢᱩᱴᱩ ᱞᱟᱹᱠᱛᱤᱜ ᱠᱟᱱᱟ᱾ ᱟᱵᱚᱣᱟᱜ ᱯᱟᱹᱨᱥᱤ ᱨᱮ ᱟᱵᱚ ᱡᱩᱫᱤ ᱵᱟᱵᱚᱱ ᱜᱚᱨᱚᱡᱟ, ᱮᱴᱟᱜ ᱠᱚᱫᱚ ᱪᱮᱫᱟᱜ ᱮ ᱜᱚᱨᱚᱡᱟ ᱛᱟᱢᱟ? ᱱᱮᱛᱟᱨ ᱢᱟ ᱧᱮᱞᱚᱜᱼᱟ ᱥᱚᱦᱚᱨ ᱵᱟᱡᱟᱨ ᱠᱚᱨᱮ ᱜᱤᱫᱽᱨᱟᱹ ᱠᱚ ᱦᱚᱲ ᱟᱵᱚ ᱢᱟᱱᱮ ᱟᱵᱚᱣᱟᱜ ᱯᱟᱹᱨᱥᱤ ᱛᱮᱫᱚ ᱵᱟᱠᱚ ᱨᱚᱲ ᱟᱠᱚᱣᱟ᱾ ᱵᱟᱡᱟᱨ ᱠᱚᱨᱮ ᱡᱩᱫᱤᱢ ᱧᱟᱢ ᱠᱮᱫᱮᱭᱟ ᱥᱮ ᱪᱮᱫ ᱛᱟᱢ ᱧᱩᱛᱩᱢ, ᱫᱤᱠᱩ ᱛᱮ ᱨᱚᱲ ᱟᱢᱟᱭ᱾ ᱤᱧᱟᱹᱜ ᱛᱚ ᱢᱟᱱᱮ ᱠᱷᱩᱫ ᱤᱧ ᱠᱷᱮᱛᱨᱮ ᱨᱮ ᱦᱩᱭ ᱠᱟᱱᱟ ᱠᱤ ᱚᱠᱟ ᱥᱮᱫ ᱯᱮ ᱥᱮᱱ ᱞᱮᱱᱟ? ᱟᱫᱚ ᱫᱤᱠᱩ ᱛᱟᱞᱟᱨᱮ ᱡᱩᱫᱤ ᱛᱟᱦᱮᱱᱟ, ᱟᱫᱚ ᱞᱟᱹᱭᱟ, "ᱳᱭ, ᱳᱭ ᱫᱤᱠᱮ ᱜᱮᱭᱮᱥᱤᱞᱟᱢ", ᱢᱟᱱᱮ ᱟᱵᱚ ᱥᱟᱱᱛᱟᱲ ᱦᱚᱸ ᱚᱱᱠᱟ᱾ ᱟᱫᱚ ᱚᱱᱮ ᱚᱱᱠᱟ᱾ ᱟᱫᱚ ᱜᱤᱫᱽᱨᱟᱹ ᱫᱚ ᱚᱠᱟᱨᱮ ᱪᱮᱫᱟᱭ? ᱜᱤᱫᱽᱨᱟᱹ ᱫᱚ ᱟᱵᱚᱣᱟᱜ ᱨᱚᱲ ᱫᱚ ᱚᱠᱟᱨᱮ ᱪᱮᱫᱟᱭ? ᱟᱵᱚ ᱜᱮ ᱡᱩᱫᱤ ᱚᱲᱟᱜ ᱨᱮ ᱡᱩᱫᱤ ᱵᱚᱱ ᱨᱚᱲᱟᱭᱟ, ᱩᱱᱤ ᱜᱤᱫᱽᱨᱟᱹ ᱫᱚ ᱛᱤᱥ ᱦᱚᱸ ᱟᱵᱚᱣᱟᱜ ᱨᱚᱲ ᱫᱚ ᱵᱟᱭ ᱦᱤᱲᱤᱧᱟ᱾ ᱮᱴᱟᱜ ᱯᱟᱹᱨᱥᱤ ᱢᱟ ᱜᱚᱴᱟ ᱜᱮ ᱪᱮᱫ ᱮᱫᱟᱭ, ᱥᱠᱩᱞ, ᱠᱚᱞᱮᱡᱽ, ᱜᱟᱛᱮ ᱠᱚ ᱴᱷᱮᱱᱮ ᱪᱮᱫ ᱫᱟᱲᱮᱭᱟᱜᱼᱟ, ᱠᱤᱱᱛᱩ ᱟᱵᱚᱣᱟᱜ ᱯᱟᱹᱨᱥᱤ ᱫᱚ ᱵᱟᱭ ᱪᱮᱫ ᱫᱟᱲᱮᱭᱟᱜᱼᱟ ᱮᱴᱟᱜ ᱨᱮᱫᱚ᱾ ᱟᱨ ᱢᱤᱫ ᱫᱷᱟᱣ ᱜᱮ ᱡᱩᱫᱤ ᱜᱤᱫᱽᱨᱟᱹ ᱚᱲᱟᱜ ᱨᱮ ᱟᱵᱚᱣᱟᱜ ᱨᱚᱲ ᱛᱮ ᱪᱮᱫᱟᱭ ᱥᱮ, ᱩᱱᱤ ᱫᱚ ᱡᱟᱦᱟᱸ ᱨᱮᱜᱮ, ᱡᱮ ᱠᱳᱱᱳ ᱯᱚᱨᱤᱥᱛᱷᱤᱛᱤ, ᱠᱤᱱᱛᱩ ᱩᱱᱤ ᱫᱚ ᱢᱟᱱᱮ ᱟᱵᱚ ᱥᱟᱞᱟᱜ, ᱢᱟᱱᱮ ᱥᱟᱱᱛᱟᱲ ᱥᱟᱞᱟᱜ ᱥᱮ ᱟᱭᱳ ᱵᱟᱵᱟ ᱥᱟᱞᱟᱜ ᱫᱚ ᱟᱵᱚᱣᱟᱜ ᱛᱮᱜᱮ ᱨᱚᱲᱟᱭ, ᱫᱤᱠᱩ ᱛᱮᱫᱚ ᱵᱟᱭ ᱨᱚᱲᱟ᱾ ᱡᱩᱫᱤᱢ ᱨᱚᱲ ᱟᱫᱮᱭᱟ ᱥᱮ ᱫᱚᱠᱟᱱ ᱛᱟᱱᱟᱜ ᱨᱮ ᱡᱟᱦᱟᱱᱟᱜ ᱜᱮ ᱢᱮᱛᱟ ᱫᱮᱭᱟ, "ᱮᱴᱟ ᱱᱤᱵᱤ?" ᱥᱮ "ᱱᱚᱣᱟ ᱦᱟᱛᱟᱣ, ᱮᱴᱟ ᱱᱤᱵᱤ?" ᱥᱚᱸᱜᱮ ᱥᱚᱸᱜᱮ ᱢᱮᱛᱟᱢᱟᱭ, "ᱪᱮᱫᱟᱜ ᱫᱤᱠᱩ ᱛᱮᱢ ᱨᱚᱲ ᱟᱹᱫᱤᱧᱟ?" ᱵᱟᱠᱷᱟᱱ ᱚᱲᱟᱜ ᱨᱮ ᱦᱮᱡ ᱠᱟᱛᱮ ᱦᱚᱸ ᱢᱮᱛᱟᱢᱟ, "ᱪᱮᱫᱟᱜ ᱫᱤᱠᱩ ᱛᱮᱢ ᱨᱚᱲ ᱟᱹᱫᱤᱧᱟ?" ᱡᱟᱦᱟᱸ ᱛᱤᱱᱟᱹᱜ ᱥᱚᱯᱤᱝ ᱢᱚᱞ, ᱡᱟᱦᱟᱱᱟᱜ, ᱡᱟᱦᱟᱸ ᱨᱮᱜᱮ, ᱮᱭᱟᱨᱯᱳᱨᱴ ᱠᱚᱨᱮ, ᱡᱟᱦᱟᱸ ᱨᱮᱜᱮ ᱡᱩᱫᱤ ᱱᱚᱝᱠᱟ ᱧᱮᱞ ᱠᱟᱭ ᱠᱤ ᱜᱤᱫᱽᱨᱟᱹ ᱡᱩᱫᱤ ᱚᱸᱰᱮ ᱫᱤᱠᱩ ᱛᱮ ᱡᱟᱦᱟᱱᱟᱜ ᱜᱤᱫᱽᱨᱟᱹ ᱤᱪᱪᱷᱟ ᱛᱮᱫᱚ ᱵᱟᱝ, ᱡᱟᱦᱟᱱᱟᱜ ᱛᱮ ᱢᱮᱛᱟ ᱫᱮᱭᱟ, "ᱮᱫᱤᱠᱮ ᱠᱚᱨᱮ ᱫᱮ" ᱥᱮ ᱱᱚᱝᱠᱟᱭ ᱢᱮ, ᱥᱚᱸᱜᱮ ᱥᱚᱸᱜᱮ ᱞᱟᱹᱭᱟ, "ᱚᱱᱟ ᱫᱚ ᱪᱮᱫᱟᱜ ᱢᱤᱛᱟᱹᱧ ᱠᱟᱱᱟ?" ᱥᱚᱸᱜᱮ ᱥᱚᱸᱜᱮ, ᱢᱟᱱᱮ ᱩᱱᱜᱮ ᱜᱚᱨᱚᱵ ᱤᱧ ᱴᱷᱤᱠᱟᱹᱭᱟ ᱡᱮ ᱜᱤᱫᱽᱨᱟᱹ ᱠᱚ ᱚᱠᱟ ᱞᱮᱠᱟ, ᱚᱠᱚᱭ ᱨᱮᱱ ᱟᱭᱳ ᱵᱟᱵᱟ ᱨᱮᱱ ᱜᱤᱫᱽᱨᱟᱹ ᱱᱚᱝᱠᱟ ᱠᱚ, ᱢᱟᱱᱮ, ᱤᱭᱟᱹ ᱠᱟᱱᱟ ᱠᱚ, ᱟᱭᱳ ᱵᱟᱵᱟ ᱦᱚᱸ ᱵᱟᱭ ᱵᱩᱡᱷᱟᱹᱣ ᱞᱮᱫᱟ ᱡᱮ ᱪᱮᱫ ᱤᱧ ᱪᱮᱫ ᱠᱟᱣᱫᱮᱭᱟ᱾ ᱡᱮ ᱡᱟᱦᱟᱸ ᱨᱮᱞᱮ ᱥᱮᱱᱚᱜᱼᱟ, ᱡᱚᱠᱷᱚᱱ ᱞᱮ ᱥᱮᱱᱚᱜᱼᱟ, ᱨᱚᱲ ᱜᱚᱫ ᱠᱟᱫᱟ ᱡᱮ ᱚᱠᱚᱭ ᱜᱤᱫᱽᱨᱟᱹ ᱫᱚ ᱩᱱᱟᱹᱜ ᱨᱟᱣᱟᱞ ᱜᱮ ᱨᱚᱲ ᱠᱮᱜᱼᱟᱭ᱾ ᱩᱱᱠᱷᱟᱱ ᱢᱟᱱᱮ ᱱᱩᱱᱟᱹᱜ ᱨᱟᱹᱥᱠᱟᱹ ᱵᱩᱡᱷᱟᱹᱜᱼᱟ, ᱢᱟᱱᱮ ᱪᱮᱫ ᱤᱧ ᱞᱟᱹᱭᱟ, ᱟᱹᱰᱤ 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 ᱨᱟᱹᱥᱠᱟᱹ ᱵᱩᱡᱷᱟᱹᱜᱼᱟ᱾ ᱟᱫᱚ ᱚᱱᱟ ᱠᱷᱚᱱᱟᱜ ᱫᱚ ᱟᱵᱚ ᱜᱮ ᱡᱩᱫᱤ ᱚᱲᱟᱜ ᱨᱮ ᱜᱤᱫᱽᱨᱟᱹ ᱟᱵᱚᱣᱟᱜ ᱛᱮᱵᱚᱱ ᱨᱚᱲ ᱟᱠᱚᱣᱟ, ᱩᱱᱠᱩ ᱜᱤᱫᱽᱨᱟᱹ ᱫᱚ ᱛᱤᱥ ᱦᱚᱸ ᱵᱟᱠᱚ ᱦᱤᱲᱤᱧᱟ᱾ ᱟᱨ ᱚᱱᱮ ᱡᱮ ᱵᱮᱝᱲᱟᱜ ᱛᱟᱠᱚᱣᱟ, ᱵᱟᱭ ᱵᱮᱝᱲᱟᱜᱼᱟ᱾ ᱚᱲᱟᱜ ᱨᱮ ᱡᱩᱫᱤ ᱥᱟᱨᱟᱫᱤᱱ ᱟᱭᱳ ᱵᱟᱵᱟ ᱠᱤᱱ ᱨᱚᱲᱟᱭᱟ, ᱩᱱᱤ ᱜᱤᱫᱽᱨᱟᱹ ᱫᱚᱭ ᱪᱮᱫ ᱜᱮᱭᱟ ᱟᱵᱚ ᱟᱲᱟᱝ᱾ ᱟᱨ ᱟᱵᱚ ᱟᱲᱟᱝ ᱫᱚ ᱵᱟᱦᱨᱮ ᱨᱮᱫᱚ ᱵᱟᱭ ᱪᱮᱫ ᱫᱟᱲᱮᱭᱟᱜᱼᱟ᱾ ᱱᱚᱝᱠᱟ ᱜᱮ ᱟᱹᱰᱤ ᱟᱢᱫᱟᱧ ᱞᱟᱹᱭ ᱠᱮᱜᱼᱟ, ᱟᱨ ᱡᱟᱦᱟᱸ ᱠᱚᱨᱮᱧ ᱨᱚᱲ ᱵᱟᱹᱲᱤᱡ ᱠᱟᱫᱟ, ᱚᱱᱟ ᱠᱚᱨᱮ ᱫᱚ ᱤᱠᱟᱹ ᱠᱤᱧ ᱛᱟᱵᱚᱱ ᱯᱮ᱾ ᱟᱨ ᱛᱮᱦᱮᱧ ᱫᱚ ᱛᱟᱦᱞᱮ ᱱᱤᱝᱠᱟᱹ ᱜᱮ, ᱟᱨᱚ ᱫᱚᱦᱲᱟ ᱛᱮ ᱥᱟᱱᱟᱢ ᱠᱚᱜᱮ ᱡᱚᱦᱟᱨ ᱟᱯᱮ ᱠᱟᱱᱟ᱾ ᱡᱤᱣᱤ ᱨᱮ ᱫᱷᱚᱨᱚᱢ ᱫᱮᱞᱟ ᱵᱚᱱ ᱵᱟᱥᱟᱭᱟ᱾ ᱡᱤᱣᱤ ᱨᱮ ᱫᱷᱚᱨᱚᱢ ᱫᱮᱞᱟ ᱵᱚᱱ ᱵᱟᱥᱟᱭᱟ᱾ ᱛᱚᱵᱮ ᱛᱚ ᱪᱟᱸᱫᱚ ᱟᱵᱚ ᱫᱚᱭ ᱴᱷᱤᱠᱟᱹ ᱵᱚᱱᱟ᱾ ᱥᱮᱨᱢᱟ ᱨᱮ ᱰᱮᱨᱟ ᱛᱚᱵᱮ ᱛᱚᱭ ᱟᱲᱟᱜ ᱟᱵᱚᱱᱟ᱾ ᱥᱮᱨᱢᱟ ᱨᱮ ᱰᱮᱨᱟ ᱛᱚᱵᱮ ᱟᱞᱚᱢ ᱯᱟᱸᱡᱟᱭᱟ ᱫᱮᱥ ᱫᱤᱥᱚᱢ ᱫᱷᱟᱹᱨᱛᱤ ᱫᱩᱱᱤᱭᱟᱹ, ᱥᱮᱨᱢᱟ ᱥᱟᱹᱲᱤᱢ ᱟᱥᱢᱟᱱ ᱮᱸᱜᱮᱞ ᱨᱮ᱾ ᱚᱠᱛᱚ ᱯᱟᱨᱚᱢᱚᱜ ᱴᱤᱠ ᱴᱤᱠ, ᱡᱤᱭᱚᱱᱮ ᱞᱟᱸᱫᱟᱭ ᱯᱷᱤᱠ ᱯᱷᱤᱠ, ᱵᱟᱝ ᱛᱤᱨᱯᱤᱛᱚᱜᱼᱟ ᱟᱸᱥ᱾ ᱯᱟᱸᱡᱟᱭ ᱢᱮ ᱵᱩᱨᱩ ᱡᱷᱟᱨᱱᱟ ᱦᱮᱢᱟᱞ ᱩᱢᱩᱞ ᱦᱤᱸᱥᱤᱫ ᱦᱚᱭ ᱨᱮ, ᱠᱩᱭᱞᱤ ᱯᱤᱭᱚ ᱞᱤᱯᱤ ᱥᱩᱜᱤᱨᱟᱹᱲ ᱨᱮ᱾ ᱵᱩᱨᱩ ᱟᱧᱪᱟᱨ ᱨᱮ ᱨᱟᱦᱟᱧ ᱨᱟᱣᱟᱣ, ᱛᱮᱛᱟᱝ ᱡᱤᱣᱤ ᱢᱚᱱ ᱱᱚᱰᱮᱧ ᱯᱚᱨᱦᱟᱣ᱾ ᱨᱟᱦᱟ ᱡᱚᱲᱟᱣ ᱡᱚᱲᱟᱣ ᱞᱮᱣᱮᱨ ᱠᱚᱫᱚᱨ ᱚᱸᱰᱮᱧ ᱜᱟᱜᱞᱟᱝ ᱡᱤᱭᱚᱱ ᱢᱟᱞᱟ᱾ ᱟᱞᱚᱢ ᱯᱟᱸᱡᱟᱭᱟ ᱢᱚᱴ ᱢᱚᱱᱫᱤᱨ, ᱢᱚᱠᱠᱟ ᱢᱚᱥᱡᱤᱫ, ᱜᱤᱨᱡᱟᱹ ᱜᱚᱨᱟᱢ ᱛᱷᱟᱱ ᱵᱟᱛᱷᱟᱱ ᱨᱮ᱾ ᱧᱩᱛᱟᱹᱛ ᱦᱚᱨ ᱨᱮᱢ ᱪᱷᱟᱫᱟ, ᱢᱚᱞᱚᱝ ᱦᱚᱸ ᱢᱚᱞᱚᱝ ᱨᱚᱪᱚᱫᱚᱜ, ᱫᱟᱜ ᱥᱩᱢᱚᱱᱚᱜᱼᱟ ᱢᱚᱱ᱾ ᱯᱟᱸᱡᱟᱭ ᱢᱮ ᱢᱟᱹᱱᱢᱤ ᱵᱟᱠᱷᱳᱞ ᱨᱮ, ᱵᱟᱵᱟ ᱩᱢᱩᱞ ᱨᱮ, ᱟᱭᱳ ᱠᱚᱞᱮ ᱨᱮ, ᱟᱢᱟᱜ ᱚᱱᱛᱚᱨ ᱨᱮᱭᱟᱜ ᱠᱚᱴᱷᱟ ᱚᱲᱟᱜ ᱨᱮ᱾ ᱡᱤᱣᱤ ᱡᱩᱰᱟᱹᱥᱤ ᱯᱚᱴᱚᱢ ᱠᱤᱭᱟᱹ ᱢᱚᱦᱚᱠ ᱥᱚᱛᱮ ᱟᱫᱟᱭ ᱡᱤᱣᱤ ᱢᱚᱱᱮ᱾ ᱥᱟᱹᱜᱩᱱ ᱥᱩᱯᱟᱹᱲᱤ ᱫᱚᱲᱚᱢ ᱠᱟᱛᱮ ᱥᱟᱹᱜᱩᱱ ᱜᱤᱨᱟᱹ ᱚᱸᱰᱮᱧ ᱛᱚᱛᱚᱞᱚᱜ ᱠᱟᱱᱟ᱾ ᱟᱞᱚᱢ ᱯᱟᱸᱡᱟᱭᱟ ᱴᱟᱠᱟ ᱯᱚᱭᱥᱟ ᱫᱷᱚᱱ ᱫᱩᱨᱤᱵᱽ ᱥᱟᱡᱽᱵᱟᱡᱽ ᱡᱚᱢᱟᱜ ᱧᱩᱣᱟᱜ ᱨᱮ᱾ ᱞᱟᱞᱚᱪ ᱞᱟᱞᱦᱟᱣ ᱞᱟᱥᱮᱨᱚᱜ ᱛᱚᱯᱚᱞ ᱢᱚᱱᱮ ᱛᱚᱯᱟᱜᱚᱜ ᱵᱟᱝ ᱡᱤᱭᱟᱹᱲᱚᱜᱼᱟ ᱡᱤᱣᱤ᱾ ᱯᱟᱸᱡᱟᱭ ᱢᱮ ᱥᱟᱹᱜᱟᱹᱭ ᱥᱩᱛᱟᱹᱢ ᱨᱮ, ᱫᱚᱝ ᱞᱟᱜᱽᱬᱮ ᱵᱟᱦᱟ ᱥᱚᱦᱨᱟᱭ, ᱯᱮᱲᱟ ᱯᱟᱹᱦᱲᱟᱹ ᱵᱷᱟᱹᱭ ᱵᱷᱟᱭᱟᱫ ᱦᱚᱲ ᱦᱚᱯᱚᱱᱟᱜ ᱫᱩᱞᱟᱹᱲ ᱨᱮ᱾ ᱥᱤᱵᱤᱞ ᱥᱚᱦᱟᱜ ᱥᱟᱹᱜᱟᱹᱭ ᱛᱟᱞᱟ ᱦᱤᱥᱠᱤ ᱰᱤᱜᱤᱨ ᱠᱷᱤᱞᱰᱩ ᱮᱱᱮᱡ, ᱧᱚᱦᱚᱲ ᱧᱚᱦᱚᱲ ᱛᱤᱨᱭᱳ ᱵᱟᱱᱟᱢ ᱨᱟᱦᱟ ᱡᱚᱲᱟᱣ ᱨᱮ ᱢᱤᱱᱟᱹᱧᱟ ᱤᱧ᱾ ᱱᱤᱛ ᱱᱚᱜᱼᱚᱭ ᱱᱚᱝᱠᱟ, ᱫᱷᱤᱱᱟᱹᱝ ᱚᱠᱟ ᱞᱮᱠᱟ, ᱡᱤᱣᱤ ᱨᱮᱱᱟᱜ ᱠᱟᱛᱷᱟ ᱵᱟᱭ ᱨᱚᱲᱚᱜᱼᱟ᱾ ᱟᱢᱟᱜ ᱚᱠᱟ ᱞᱮᱠᱟ, ᱠᱟᱹᱢᱤ ᱜᱚᱫ ᱢᱮ ᱱᱟᱞᱚᱢ ᱦᱟᱯᱮ ᱠᱟᱜᱼᱟ᱾ ᱡᱤᱣᱤ ᱨᱮ ᱫᱷᱚᱨᱚᱢ ᱫᱮᱞᱟ ᱵᱚᱱ ᱵᱟᱥᱟᱭᱟ᱾ ᱡᱤᱣᱤ ᱨᱮ ᱫᱷᱚᱨᱚᱢ ᱫᱮᱞᱟ ᱵᱚᱱ ᱵᱟᱥᱟᱭᱟ᱾ ᱛᱚᱵᱮ ᱛᱚ ᱪᱟᱸᱫᱚ ᱟᱵᱚ ᱫᱚᱭ ᱴᱷᱤᱠᱟᱹ ᱵᱚᱱᱟ᱾ ᱥᱮᱨᱢᱟ